ᱥᱟᱯᱷᱟ ᱟᱨ ᱵᱮᱥᱟᱯᱷᱟ ᱨᱮᱭᱟᱜ ᱵᱟᱵᱚᱫ ᱛᱮ ᱛᱤᱦᱤᱧ ᱫᱚᱵᱚ ᱟᱸᱡᱚᱢᱟ᱾ ᱢᱟᱹᱛᱷᱤ ᱚᱞ ᱟᱠᱟᱫ 15 ᱨᱮᱭᱟᱜ 10 ᱠᱷᱚᱱ 20 ᱦᱟᱹᱴᱤᱧ ᱦᱟᱹᱵᱤᱡ ᱵᱚ ᱟᱸᱡᱚᱢᱟ᱾ ᱤᱥᱥᱚᱨ ᱫᱚ ᱪᱮᱫ ᱮ ᱢᱮᱱᱮᱫ ᱠᱟᱱᱟ? ᱫᱮᱞᱟ ᱵᱚᱱ ᱛᱚᱵᱮ ᱵᱚ ᱮᱦᱚᱵᱟ᱾ 10 ᱦᱟᱹᱴᱤᱧ᱾ ᱟᱫᱚ ᱜᱟᱫᱮᱞ ᱦᱚᱲ ᱠᱚ ᱟᱡ ᱴᱷᱮᱱ ᱦᱚᱦᱚ ᱥᱩᱨ ᱠᱟᱛᱮᱭᱮ ᱢᱮᱱ ᱠᱮᱫᱟ, "ᱟᱸᱡᱚᱢ ᱯᱮ ᱟᱨ ᱵᱩᱡᱷᱟᱹᱣ ᱯᱮ᱾" 11 ᱨᱮᱭ ᱢᱮᱱᱮᱫ ᱠᱟᱱᱟ, ᱢᱚᱪᱟ ᱨᱮ ᱵᱚᱞᱚᱜ ᱠᱟᱱᱟᱜ ᱛᱮ ᱦᱚᱲ ᱫᱚ ᱵᱟᱭ ᱵᱷᱚᱸᱰᱚᱜ ᱠᱟᱱᱟ, ᱵᱤᱪ ᱠᱚᱢ ᱢᱚᱪᱟ ᱠᱷᱚᱱ ᱩᱰᱩᱠᱚᱜ ᱠᱟᱱᱟᱜ ᱛᱮᱭᱮ ᱵᱷᱚᱸᱰᱚᱜ ᱠᱟᱱᱟ᱾ 12 ᱨᱮᱭ ᱢᱮᱱᱮᱫ ᱠᱟᱱᱟ, ᱱᱚᱣᱟ ᱛᱟᱭᱚᱢ ᱪᱮᱞᱟ ᱠᱚᱫᱚ ᱦᱮᱡ ᱥᱩᱨ ᱠᱟᱛᱮ ᱠᱚ ᱢᱮᱛᱟᱫᱮᱭᱟ, "ᱵᱟᱰᱟᱭᱟᱢ, ᱯᱷᱟᱹᱨᱤᱥᱤ ᱠᱚᱫᱚ ᱱᱚᱣᱟ ᱠᱟᱛᱷᱟ ᱟᱸᱡᱚᱢ ᱠᱟᱛᱮ ᱠᱚ ᱛᱟᱹᱠᱤᱡ ᱮᱱᱟ?" ᱩᱱᱤ ᱫᱚᱭ ᱨᱚᱲ ᱨᱩᱣᱟᱹᱲᱟᱫ ᱠᱚᱣᱟ᱾ 13 ᱨᱮᱭ ᱢᱮᱱᱮᱫ ᱠᱟᱱᱟ, ᱥᱮᱨᱢᱟ ᱨᱮᱱ ᱟᱹᱯᱩᱧ ᱵᱟᱭ ᱨᱚᱦᱚᱭ ᱟᱠᱟᱫ ᱢᱤᱫ ᱠᱮ ᱢᱤᱫ ᱯᱚᱦᱟ ᱫᱚᱭ ᱛᱩᱫ ᱜᱤᱰᱤ ᱚᱪᱚᱭᱟ᱾ 14 ᱨᱮᱭ ᱢᱮᱱᱮᱫ ᱠᱟᱱᱟ, ᱛᱟᱦᱮᱸ ᱚᱪᱚ ᱟᱠᱚ ᱯᱮ, ᱠᱟᱬᱟ ᱠᱚ ᱟᱹᱭᱩᱨᱮᱫ ᱠᱚ ᱠᱟᱱ ᱠᱟᱬᱟ ᱦᱚᱲ ᱠᱟᱱᱟ ᱠᱚ᱾ ᱢᱤᱫᱴᱮᱱ ᱠᱟᱬᱟ ᱫᱚ ᱮᱴᱟᱜ ᱠᱟᱬᱟᱭ ᱟᱹᱭᱩᱨᱮ ᱠᱷᱟᱱ ᱵᱟᱱᱟᱨ ᱜᱮ ᱜᱟᱰᱞᱟᱜ ᱨᱮᱠᱤᱱ ᱧᱩᱨᱩᱜᱼᱟ᱾ 15 ᱨᱮᱭ ᱢᱮᱱᱮᱫ ᱠᱟᱱᱟ, ᱱᱚᱣᱟ ᱟᱸᱡᱚᱢ ᱠᱟᱛᱮ ᱯᱟᱛᱨᱟᱥᱮ ᱢᱮᱱ ᱠᱮᱫᱟ, "ᱱᱚᱣᱟ ᱯᱷᱮᱱ ᱨᱮᱭᱟᱜ ᱵᱷᱟᱱ ᱟᱞᱮ ᱢᱮ᱾" 16 ᱨᱮ ᱡᱤᱥᱩᱭ ᱨᱚᱲ ᱨᱩᱣᱟᱹᱲ ᱠᱮᱫᱟ, ᱟᱯᱮ ᱦᱚᱸ ᱟᱹᱣᱨᱤ ᱯᱮ ᱵᱩᱡᱷᱟᱹᱣᱟ? 17 ᱦᱟᱹᱴᱤᱧ ᱨᱮ ᱵᱟᱯᱮ ᱵᱩᱡᱷᱟᱹᱣ ᱮᱫᱟ? ᱢᱚᱪᱟ ᱦᱚᱨᱛᱮ ᱪᱟᱞᱟᱜ ᱠᱟᱱ ᱥᱟᱱᱟᱢᱟᱜ ᱫᱚ ᱞᱟᱡ ᱨᱮ ᱵᱚᱞᱚᱜ ᱠᱟᱱᱟ ᱟᱨ ᱵᱟᱨᱦᱮ ᱛᱮ ᱩᱰᱩᱠ ᱜᱤᱰᱤᱜ ᱠᱟᱱᱟ ᱢᱮᱱᱛᱮ᱾ 18, ᱢᱮᱱᱠᱷᱟᱱ ᱢᱚᱪᱟ ᱠᱷᱚᱱ ᱩᱰᱩᱠᱚᱜ ᱠᱟᱱ ᱥᱟᱱᱟᱢᱟᱜ ᱫᱚ ᱚᱱᱛᱚᱨ ᱠᱷᱚᱱ ᱵᱟᱨᱦᱮᱜ ᱠᱟᱱᱟ ᱟᱨ ᱚᱱᱟ ᱛᱮᱜᱮ ᱦᱚᱲ ᱫᱚᱠᱚ ᱵᱷᱚᱸᱰᱚᱜ ᱠᱟᱱᱟ᱾ 19 ᱦᱟᱹᱴᱤᱧ, ᱮᱱᱛᱮ ᱚᱱᱛᱚᱨ ᱠᱷᱚᱱ ᱵᱟᱹᱲᱤᱡ ᱦᱩᱫᱤᱥ, ᱠᱷᱩᱱ, ᱞᱟᱴᱜᱷᱟᱴ, ᱞᱚᱴᱜᱩᱴᱤ, ᱠᱩᱢᱵᱽᱲᱩ, ᱮᱲᱮ ᱜᱚᱦᱟ ᱟᱨ ᱦᱮᱱᱚᱥᱛᱟ ᱠᱚ ᱩᱰᱩᱠᱚᱜ ᱠᱟᱱᱟ᱾ 20 ᱦᱟᱹᱴᱤᱧ, ᱱᱚᱣᱟ ᱠᱚ ᱛᱮᱜᱮ ᱦᱚᱲ ᱫᱚᱠᱚ ᱵᱷᱚᱸᱰᱚᱜ ᱠᱟᱱᱟ᱾ ᱵᱤᱱ ᱟᱹᱵᱩᱠ ᱛᱮ ᱡᱚᱢ ᱛᱮ ᱦᱚᱲ ᱫᱚ ᱵᱟᱪᱚᱝ ᱠᱚ ᱵᱷᱚᱸᱰᱚᱜ ᱠᱟᱱ᱾ ᱱᱤᱭᱟᱹ ᱜᱮ ᱛᱮᱦᱮᱧᱟᱜ ᱤᱥᱥᱚᱨᱟᱜ ᱠᱟᱛᱷᱟ ᱫᱚ᱾ ᱤᱥᱥᱚᱨᱮ ᱥᱟᱨᱦᱟᱜ ᱢᱟ᱾ ᱟᱢᱮᱱ᱾